ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮ ᱯᱟᱲᱦᱟᱜ ᱠᱟᱱ ᱥᱟᱛᱟᱢ ᱠᱚ ᱢᱩᱫᱽᱨᱮ ᱥᱳᱥᱟᱞ ᱥᱟᱭᱮᱱᱥ ᱦᱚᱸ ᱢᱤᱫᱴᱟᱝ ᱥᱟᱛᱟᱢ ᱠᱟᱱᱟ᱾ ᱟᱫᱚ ᱱᱚᱣᱟ ᱥᱳᱥᱟᱞ ᱥᱟᱭᱮᱱᱥ ᱥᱟᱛᱟᱢ ᱨᱮ ᱢᱮᱱᱟᱜ ᱱᱟᱜᱟᱢ ᱟᱨ ᱚᱛᱱᱚᱜ, ᱚᱱᱟ ᱠᱚ ᱢᱩᱫᱽᱨᱮ ᱛᱮᱦᱮᱧ ᱫᱚ ᱚᱛᱱᱚᱜ ᱵᱟᱝ ᱡᱟᱦᱟᱸ ᱡᱤᱭᱳᱜᱨᱟᱯᱷᱤ ᱠᱚ ᱢᱮᱱᱟ ᱟᱨ ᱵᱟᱝ ᱵᱷᱩᱜᱳᱞ, ᱚᱱᱟ ᱥᱟᱛᱟᱢ ᱱᱚᱰᱮ ᱱᱚᱣᱟ ᱥᱟᱱᱛᱟᱞᱤ ᱢᱚᱰᱮᱞ ᱥᱠᱩᱞ ᱨᱮ ᱚᱠᱟ ᱞᱮᱠᱟ ᱥᱟᱱᱛᱟᱲᱤ ᱛᱮ ᱯᱟᱲᱦᱟᱣᱚᱜ ᱠᱟᱱᱟ, ᱚᱱᱟ ᱠᱚᱜᱮ ᱫᱮᱞᱟ ᱵᱚᱱ ᱧᱮᱞᱟ᱾ ᱟᱫᱚ ᱥᱟᱱᱟᱢ ᱠᱚᱵᱚ ᱵᱟᱲᱟᱭ ᱜᱮᱭᱟ, ᱚᱛᱱᱚᱜ ᱢᱮᱱᱫᱚ ᱱᱚᱣᱟ ᱚᱛ ᱨᱮᱱᱟᱝ ᱨᱩᱯ ᱟᱨ ᱜᱚᱲᱦᱚᱱ ᱨᱮᱱᱟᱝ ᱯᱚᱲᱦᱚᱱ ᱠᱟᱱᱟ᱾ ᱟᱵᱚ ᱱᱚᱣᱟ ᱫᱷᱟᱹᱨᱛᱤ, ᱱᱚᱣᱟ ᱢᱟ ᱟᱹᱰᱤ ᱜᱮ ᱢᱟᱨᱟᱝᱟ᱾ ᱟᱵᱚ ᱡᱟᱦᱟᱸ ᱨᱮᱵᱚ ᱛᱤᱸᱜᱩ ᱟᱠᱟᱱᱟ, ᱚᱸᱰᱮ ᱠᱷᱚᱱ ᱵᱚ ᱠᱚᱭᱚᱜ ᱞᱮᱠᱷᱟᱱ ᱟᱵᱚ ᱟᱹᱰᱤ ᱦᱩᱰᱤᱧ ᱦᱩᱰᱤᱧ ᱡᱟᱭᱜᱟ ᱵᱚ ᱧᱮᱞ ᱛᱤᱭᱳᱜᱮᱜᱼᱟ᱾ ᱚᱱᱟᱛᱮ ᱟᱫᱚ ᱱᱚᱣᱟ ᱫᱷᱟᱹᱨᱛᱤ ᱟᱵᱚ ᱛᱷᱟᱹᱨᱤ ᱞᱮᱠᱟᱱᱟ ᱢᱮᱱᱛᱮ ᱢᱚᱱ ᱨᱮ ᱟᱹᱭᱠᱟᱹᱣ ᱨᱟᱠᱟᱵ ᱠᱟᱱᱟ, ᱦᱤᱡᱩᱜ ᱠᱟᱱᱟ᱾ ᱟᱫᱚ ᱥᱟᱹᱨᱤᱛᱮ ᱱᱚᱣᱟ ᱫᱷᱟᱹᱨᱛᱤ ᱫᱚ ᱵᱟᱭ ᱛᱷᱟᱹᱨᱤ ᱞᱮᱠᱟᱱᱟ᱾ ᱱᱚᱣᱟ ᱫᱷᱟᱹᱨᱛᱤ ᱫᱚ ᱫᱷᱟᱹᱨᱛᱤ ᱠᱷᱚᱱ ᱪᱮᱛᱟᱱ, ᱢᱮᱱᱫᱚ ᱱᱟᱦᱟᱜ ᱡᱩᱜᱽ ᱨᱮ ᱧᱤᱫᱟᱹ ᱪᱟᱸᱫᱚ ᱴᱷᱮᱱ ᱢᱟᱹᱱᱢᱤ ᱥᱮᱱ ᱠᱟᱛᱮ ᱚᱸᱰᱮ ᱠᱷᱚᱱ ᱱᱚᱣᱟ ᱫᱷᱟᱹᱨᱛᱤ ᱨᱮᱱᱟᱝ ᱯᱷᱳᱴᱳ ᱢᱚᱦᱚᱨ ᱡᱚᱛᱚ ᱡᱚᱠᱷᱚᱱ ᱠᱚ ᱨᱟᱠᱟᱵ ᱠᱮᱜᱼᱟ, ᱟᱫᱚ ᱱᱚᱣᱟ ᱫᱷᱟᱹᱨᱛᱤ ᱜᱩᱞ ᱜᱮᱭᱟ ᱢᱮᱱᱛᱮ ᱵᱟᱲᱟᱭᱮᱱᱟ᱾ ᱟᱫᱚ ᱫᱷᱟᱹᱨᱛᱤ ᱢᱟ ᱚᱱᱮ ᱩᱱ ᱢᱟᱨᱟᱝᱟ, ᱧᱮᱞ ᱛᱮᱢᱟ ᱵᱟᱝ ᱧᱮᱞ ᱛᱤᱭᱳᱜᱚᱜᱼᱟ᱾ ᱟᱨ ᱫᱷᱟᱹᱨᱛᱤ ᱢᱟ ᱜᱳᱞ ᱜᱮᱭᱟ᱾ ᱟᱫᱚ ᱱᱚᱣᱟ ᱫᱷᱟᱹᱨᱛᱤ ᱨᱮᱱᱟᱝ ᱨᱩᱯ ᱜᱚᱲᱦᱚᱱ ᱠᱤᱪᱷᱩ ᱵᱟᱲᱟᱭ ᱞᱟᱹᱜᱤᱫ ᱠᱷᱟᱱ ᱟᱫᱚ ᱱᱚᱜᱼᱚᱭ ᱜᱞᱳᱵᱽ ᱱᱚᱣᱟ ᱰᱤᱡᱟᱭᱤᱱ ᱟᱠᱟᱱᱟ᱾ ᱟᱫᱚ ᱜᱞᱳᱵᱽ ᱨᱮᱫᱚ ᱜᱚᱴᱟ ᱫᱷᱟᱹᱨᱛᱤ ᱨᱮᱱᱟᱝ ᱨᱩᱯ ᱜᱚᱲᱦᱚᱱ, ᱩᱱ ᱢᱟᱨᱟᱝ ᱫᱷᱟᱹᱨᱛᱤ ᱨᱮᱱᱟᱝ ᱱᱚᱣᱟ ᱦᱩᱰᱤᱧ ᱦᱩᱰᱤᱧ ᱜᱞᱳᱵᱽ ᱨᱮ ᱱᱚᱣᱟ ᱠᱚ ᱩᱫᱩᱜ ᱟᱠᱟᱱᱟ᱾ ᱟᱫᱚ ᱚᱱᱟ ᱜᱞᱳᱵᱽ ᱦᱚᱛᱮ ᱜᱮ ᱫᱷᱟᱹᱨᱛᱤ ᱨᱮᱱᱟᱝ ᱚᱱᱟ ᱨᱩᱯ ᱜᱚᱲᱦᱚᱱ ᱠᱟᱛᱷᱟ ᱵᱚ ᱪᱮᱫᱟ᱾ ᱟᱫᱚ ᱱᱚᱜᱼᱚᱭ ᱵᱚᱱ ᱧᱮᱞᱮᱜᱼᱟ, ᱜᱞᱳᱵᱽ ᱫᱚ ᱱᱚᱜᱼᱚᱭ ᱢᱤᱫᱴᱟᱝ ᱠᱟᱱᱟ, ᱱᱚᱣᱟ ᱫᱚ ᱥᱴᱮᱱᱰ ᱠᱟᱱᱟ, ᱱᱚᱣᱟ ᱨᱮ ᱚᱱᱟ ᱜᱞᱳᱵᱽ, ᱚᱱᱟ ᱫᱷᱟᱹᱨᱛᱤ ᱨᱮᱱᱟᱝ ᱪᱷᱚᱸᱫᱽ ᱟᱨ ᱵᱟᱝ ᱢᱚᱰᱮᱞ, ᱚᱱᱟ ᱱᱚᱰᱮ ᱩᱫᱩᱜ ᱟᱠᱟᱱᱟ᱾ ᱟᱨ ᱱᱚᱣᱟ ᱜᱞᱳᱵᱽ ᱟᱨ ᱵᱟᱝ ᱱᱚᱣᱟ ᱫᱷᱟᱹᱨᱛᱤᱭᱟᱜ ᱢᱚᱰᱮᱞ, ᱱᱚᱣᱟ ᱫᱚ ᱟᱹᱪᱩᱨ ᱞᱮᱠᱷᱟᱱ ᱟᱹᱪᱩᱨᱚᱜᱼᱟ᱾ ᱢᱮᱱᱫᱚ ᱱᱤᱛᱚᱝ ᱥᱟᱢᱟᱝ ᱯᱟᱦᱴᱟ ᱵᱚᱱ ᱧᱮᱞᱮᱜᱼᱟ, ᱟᱨᱦᱚᱸ ᱟᱹᱪᱩᱨ ᱞᱮᱠᱷᱟᱱ ᱦᱟᱱᱟ ᱯᱟᱦᱴᱟ ᱢᱤᱫ ᱫᱷᱟᱣ ᱥᱟᱢᱟᱝᱚᱜᱼᱟ, ᱱᱚᱣᱟ ᱫᱮᱭᱟ ᱥᱮᱫᱚᱜᱼᱟ᱾ ᱚᱱᱟ ᱞᱟᱹᱜᱤᱫ ᱱᱚᱣᱟ ᱫᱚ ᱱᱩᱭ ᱵᱟᱨᱭᱟ ᱥᱴᱮᱱᱰ ᱨᱮ ᱱᱚᱣᱟ ᱫᱚ ᱥᱟᱵ ᱟᱠᱟᱱᱟ ᱟᱨ ᱟᱹᱪᱩᱨ ᱞᱮᱠᱷᱟᱱ ᱱᱚᱣᱟ ᱫᱚ ᱟᱹᱪᱩᱨᱚᱜᱼᱟ᱾ ᱟᱫᱚ ᱱᱚᱜᱼᱚᱭ ᱵᱚᱱ ᱧᱮᱞᱮᱜᱼᱟ, ᱫᱷᱟᱹᱨᱛᱤ ᱢᱟ ᱜᱳᱞ ᱜᱮᱭᱟ᱾ ᱟᱫᱚ ᱱᱚᱣᱟ ᱫᱷᱟᱹᱨᱛᱤ ᱨᱮ ᱱᱚᱜᱼᱚᱭ ᱯᱮ ᱞᱮᱠᱟᱱ ᱤᱱᱟᱹ ᱫᱷᱟᱹᱨᱛᱤ ᱨᱮᱭᱟᱜ ᱜᱮ ᱪᱤᱛᱟᱹᱨ ᱟᱠᱟᱱᱟ, ᱢᱮᱱᱫᱚ ᱵᱩᱴᱟᱹ ᱥᱟᱺᱦᱤᱡ, ᱴᱷᱟᱹᱣᱠᱟᱹ ᱥᱟᱺᱦᱤᱡ ᱱᱚᱣᱟ ᱨᱮᱭᱟᱜ ᱨᱩᱯ ᱜᱚᱲᱦᱚᱱ ᱟᱵᱚ ᱵᱚ ᱵᱟᱲᱟᱭ ᱠᱮ ᱠᱷᱟᱹᱛᱤᱨ ᱱᱚᱝᱠᱟ ᱫᱚ ᱫᱟᱹᱭᱠᱟᱹ ᱮᱢ ᱟᱠᱟᱱᱟ᱾ ᱟᱫᱚ ᱱᱚᱜᱼᱚ ᱱᱚᱣᱟ ᱢᱟ ᱫᱷᱟᱹᱨᱛᱤ ᱠᱟᱱᱟ, ᱜᱳᱞ ᱜᱮᱭᱟ᱾ ᱱᱚᱣᱟ ᱫᱷᱟᱹᱨᱛᱤ ᱨᱮᱱᱟᱝ ᱛᱟᱞᱟᱛᱮ ᱢᱤᱫᱴᱟᱝ ᱜᱟᱨ ᱦᱟᱹᱴᱤᱧ ᱟᱠᱟᱱᱟ᱾ ᱱᱩᱭ ᱪᱤᱛᱟᱹᱨ ᱨᱮ ᱱᱚᱜᱼᱚᱭ, ᱱᱟᱹᱭ ᱪᱤᱛᱟᱹᱨ ᱨᱮ ᱱᱚᱜᱼᱚᱭ ᱜᱮᱫ ᱟᱠᱟᱱ ᱞᱮᱠᱟ ᱛᱟᱞᱟᱛᱮ, ᱱᱟᱹᱭ ᱪᱤᱛᱟᱹᱨ ᱨᱮᱦᱚᱸ ᱱᱚᱜᱼᱚᱭ᱾ ᱟᱫᱚ ᱱᱚᱣᱟ ᱛᱟᱞᱟᱛᱮ ᱡᱟᱦᱟᱸ ᱦᱟᱹᱴᱤᱧ ᱟᱠᱟᱱᱟ, ᱵᱟᱨ ᱦᱟᱹᱴᱤᱧ, ᱵᱟᱨ ᱵᱟᱨᱟᱵᱟᱹᱨᱤ ᱦᱟᱹᱴᱤᱧ ᱟᱠᱟᱱᱟ, ᱚᱱᱟ ᱫᱚᱠᱚ ᱢᱮᱛᱟᱜ ᱠᱟᱱᱟ ᱤᱠᱩᱭᱮᱴᱚᱨ ᱵᱟᱝ ᱵᱤᱥᱩᱵᱚ ᱨᱮᱠᱷᱟ᱾ ᱟᱫᱚ ᱥᱟᱱᱛᱟᱲ ᱛᱮ ᱚᱱᱟ ᱫᱚ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱨᱮᱫᱚ ᱚᱱᱟ ᱣᱟᱨᱰ, ᱚᱱᱟ ᱟᱹᱲᱟᱹᱭ ᱰᱤᱡᱟᱭᱤᱱ ᱟᱠᱟᱫᱼᱟ, ᱚᱱᱟ ᱫᱚ ᱞᱤᱸᱰᱟᱹᱨ ᱜᱷᱮᱨᱟ ᱠᱚ ᱢᱮᱛᱟᱜ ᱠᱟᱱᱟ᱾ ᱚᱱᱟ ᱞᱤᱸᱰᱟᱹᱨ ᱜᱷᱮᱨᱟ ᱫᱚ ᱱᱚᱣᱟ ᱫᱷᱟᱹᱨᱛᱤ ᱵᱟᱨ ᱦᱤᱸᱥ ᱨᱮ ᱦᱟᱹᱴᱤᱧᱮᱜᱼᱟᱭ᱾ ᱱᱩᱭ ᱞᱤᱸᱰᱟᱹᱨ ᱜᱷᱮᱨᱟ ᱱᱚᱰᱮ ᱠᱷᱚᱱ ᱱᱚᱰᱮ, ᱱᱚᱣᱟ ᱫᱚ ᱵᱟᱨ ᱦᱤᱸᱥ ᱨᱮ ᱦᱟᱹᱴᱤᱧᱮᱜᱼᱟᱭ᱾ ᱱᱚᱛᱮ ᱫᱚ ᱪᱮᱛᱟᱱ ᱯᱟᱦᱴᱟ ᱫᱚ ᱱᱚᱜᱼᱚᱭ ᱱᱚᱨᱫᱚᱱ ᱦᱮᱢᱤᱥᱯᱷᱤᱭᱟᱨ ᱟᱨ ᱵᱟᱝ ᱠᱚᱧᱮ ᱫᱷᱟᱹᱨᱛᱤ, ᱟᱨ ᱱᱚᱛᱮ ᱞᱟᱛᱟᱨ ᱥᱮᱫ ᱫᱚ ᱱᱚᱣᱟ ᱫᱚ ᱥᱟᱣᱫᱟᱨᱱ ᱦᱮᱢᱤᱥᱯᱷᱤᱭᱟᱨ ᱟᱨ ᱵᱟᱝ ᱮᱛᱚᱢ ᱫᱷᱟᱹᱨᱛᱤ᱾ ᱢᱟᱱᱮ ᱱᱚᱣᱟ ᱯᱟᱦᱴᱟ ᱫᱚ ᱠᱚᱧᱮ ᱫᱷᱟᱹᱨᱛᱤᱭᱮᱱᱟ, ᱱᱚᱣᱟ ᱯᱟᱦᱴᱟ ᱫᱚ ᱮᱛᱚᱢ ᱫᱷᱟᱹᱨᱛᱤᱭᱮᱱᱟ᱾ ᱟᱨ ᱱᱩᱭ ᱛᱟᱞᱟᱛᱮ ᱱᱩᱭ ᱫᱚ ᱞᱤᱸᱰᱟᱹᱨ ᱜᱷᱮᱨᱟ, ᱵᱟᱝ ᱵᱤᱥᱩᱵ ᱨᱮᱠᱷᱟ, ᱵᱟᱝ ᱤᱠᱩᱭᱮᱴᱚᱨ ᱠᱚ ᱢᱮᱛᱟᱜᱼᱟ᱾ ᱤᱱᱟᱹ ᱛᱟᱭᱚᱢ ᱱᱚᱜᱼᱚᱭ ᱱᱩᱭ ᱜᱞᱳᱵ ᱟᱜ ᱪᱤᱛᱟᱹᱨ ᱨᱮᱵᱚ ᱧᱮᱞᱟ, ᱱᱩᱭ ᱢᱟ ᱞᱤᱸᱰᱟᱹᱨ ᱜᱷᱮᱨᱟᱭᱮᱱᱟᱭ, ᱵᱤᱥᱩᱵ ᱨᱮᱠᱷᱟᱭᱮᱱᱟᱭ, ᱤᱠᱩᱭᱮᱴᱚᱨ ᱮᱱᱟᱭ᱾ ᱱᱩᱭ ᱠᱷᱚᱱ ᱱᱚᱣᱟ ᱠᱚᱧᱮ ᱥᱮᱫ ᱟᱨ ᱮᱛᱚᱢ ᱥᱮᱫ ᱛᱤᱱᱟᱹᱜ? ᱱᱚᱜᱼᱚᱭ 23 ᱰᱤᱜᱽᱨᱤ ᱟᱫᱷᱟ ᱱᱚᱨᱛᱷ, ᱟᱨ 23 ᱰᱤᱜᱽᱨᱤ ᱟᱫᱷᱟ ᱱᱚᱨᱛᱷ ᱫᱚ ᱱᱚᱜᱼᱚᱭ ᱱᱚᱣᱟ, 23 ᱰᱤᱜᱽᱨᱤ ᱟᱫᱷᱟ ᱥᱟᱣᱩᱛᱷ ᱫᱚ ᱱᱚᱜᱼᱚᱭ ᱱᱚᱛᱮ, ᱱᱩᱜᱼᱩ ᱱᱩᱭ ᱜᱷᱮᱨᱟ᱾ ᱱᱚᱜᱼᱚ ᱱᱚᱣᱟ ᱜᱷᱮᱨᱟ ᱫᱚᱠᱚ ᱢᱮᱛᱟᱜ ᱠᱟᱱᱟ, ᱱᱩᱭ ᱠᱚᱧᱮ ᱯᱟᱦᱴᱟ ᱫᱚ ᱴᱨᱚᱯᱤᱠ ᱚᱯᱷ ᱠᱮᱱᱥᱟᱨ ᱟᱨ ᱵᱟᱝ ᱠᱚᱧᱮ ᱠᱟᱞᱜᱟᱨ᱾ ᱩᱱᱤ ᱫᱚ ᱠᱚᱨᱠᱚᱴ ᱠᱨᱟᱱᱛᱤ᱾ ᱚᱱᱠᱟᱜᱮ ᱱᱩᱭ ᱞᱤᱸᱰᱟᱹᱨ ᱜᱷᱮᱨᱟ ᱠᱷᱚᱱ ᱮᱛᱚᱢ ᱥᱮᱫ, ᱩᱱᱤ ᱦᱚᱸ ᱱᱤᱱᱟᱹᱜ ᱜᱮ, ᱩᱱᱤ ᱫᱚ ᱱᱚᱜᱼᱚ ᱱᱚᱛᱮ 23 ᱰᱤᱜᱽᱨᱤ ᱟᱫᱷᱟ, ᱩᱱᱤ ᱫᱚ ᱴᱨᱚᱯᱤᱠ ᱚᱯᱷ ᱠᱮᱯᱨᱤᱠᱚᱢ ᱟᱨ ᱵᱟᱝ ᱮᱛᱚᱢ ᱠᱟᱞᱜᱟᱨ ᱠᱚ ᱢᱮᱛᱟᱜᱼᱟ᱾ ᱱᱚᱜᱼᱚᱭ ᱵᱚ ᱧᱟᱢ ᱠᱮᱜᱼᱟ, ᱱᱚᱰᱮ ᱞᱤᱸᱰᱟᱹᱨ ᱜᱷᱮᱨᱟ ᱵᱚ ᱧᱟᱢ ᱠᱮᱜᱼᱟ, ᱠᱚᱧᱮ ᱠᱟᱞᱜᱟᱨ ᱵᱚ ᱧᱟᱢ ᱠᱮᱜᱼᱟ, ᱮᱛᱚᱢ ᱠᱟᱞᱜᱟᱨ ᱵᱚ ᱧᱟᱢ ᱠᱮᱜᱼᱟ᱾ ᱟᱨᱦᱚᱸ ᱱᱚᱣᱟ ᱫᱷᱟᱹᱨᱛᱤ, ᱫᱷᱟᱹᱨᱛᱤᱭᱟᱜ ᱵᱟᱨ ᱞᱮᱠᱟᱱ ᱞᱟᱲᱟᱱ ᱢᱮᱱᱟᱜᱼᱟ, ᱵᱟᱨ ᱞᱮᱠᱟᱱ ᱜᱚᱛᱤ ᱢᱮᱱᱟᱜᱼᱟ, ᱵᱟᱨ ᱞᱮᱠᱟᱱ ᱢᱩଭᱢᱮᱱᱴ ᱢᱮᱱᱟᱜ ᱛᱟᱭᱟ᱾ ᱪᱮᱫ ᱞᱮᱠᱟ? ᱢᱤᱫᱴᱟᱝ ᱫᱚ ᱢᱮᱱᱢᱮ, ᱱᱚᱜᱼᱚ ᱱᱚᱣᱟ ᱫᱚ ᱥᱤᱧ ᱪᱟᱸᱫᱚ ᱠᱟᱱ ᱠᱷᱟᱱᱮ ᱱᱩᱭ ᱫᱷᱟᱹᱨᱛᱤ, ᱱᱩᱭ ᱥᱤᱧ ᱪᱟᱸᱫᱚ ᱵᱮᱲᱦᱟᱭ ᱱᱚᱝᱠᱟᱛᱮ ᱢᱟᱰᱨᱟᱣ ᱟᱹᱪᱩᱨᱚᱜ ᱠᱟᱱᱟ᱾ ᱥᱤᱧ ᱪᱟᱸᱫᱚ ᱵᱮᱲᱦᱟᱭ ᱟᱹᱪᱩᱨᱚᱜ ᱫᱚ ᱢᱟᱰᱨᱟᱣ ᱟᱹᱪᱩᱨ ᱟᱨ ᱵᱟᱝ ᱨᱤᱵᱷᱚᱞᱵᱷᱤᱝ ᱠᱚ ᱢᱮᱛᱟᱜᱼᱟ᱾ ᱚᱱᱟ ᱥᱟᱶᱛᱮ ᱩᱱᱤ ᱫᱷᱟᱹᱨᱛᱤ ᱟᱡ ᱦᱚᱸ ᱟᱡ ᱜᱮᱭ ᱟᱹᱪᱩᱨᱚᱜ ᱠᱟᱱᱟ᱾ ᱩᱱᱤ ᱦᱚᱸ ᱱᱚᱝᱠᱟ᱾ ᱢᱚᱱᱮ ᱢᱟ ᱱᱚᱜᱼᱚ ᱱᱚᱣᱟ ᱫᱷᱟᱹᱨᱛᱤ ᱠᱟᱱᱟ, ᱱᱚᱣᱟ ᱥᱤᱧ ᱪᱟᱸᱫᱚ ᱠᱟᱱᱟᱭ ᱱᱩᱭ, ᱱᱩᱭ ᱱᱚᱝᱠᱟ ᱥᱩᱢᱩᱝ ᱫᱚ ᱮᱠᱟᱞ ᱵᱟᱭ ᱟᱹᱪᱩᱨᱚᱜ ᱠᱟᱱᱟ, ᱱᱩᱭ ᱟᱡ ᱦᱚᱸ ᱱᱚᱜᱼᱚ ᱱᱚᱝᱠᱟᱭ ᱟᱹᱪᱩᱨᱚᱜ ᱠᱟᱱᱟ, ᱱᱚᱝᱠᱟ᱾ ᱱᱩᱭ ᱦᱚᱸ ᱱᱚᱝᱠᱟ ᱟᱡ ᱟᱹᱪᱩᱨᱚᱜ ᱥᱟᱶᱛᱮ ᱱᱩᱭ ᱦᱚᱸ ᱥᱤᱧ ᱪᱟᱸᱫᱚ ᱵᱮᱲᱟᱭ ᱟᱹᱪᱩᱨᱚᱜ ᱠᱟᱱᱟ᱾ ᱟᱫᱚ ᱟᱡ ᱡᱟᱦᱟᱸᱭ ᱟᱹᱪᱩᱨᱚᱜ ᱠᱟᱱᱟ, ᱚᱱᱟ ᱫᱚ ᱨᱳᱴᱮᱥᱚᱱ ᱟᱨ ᱵᱟᱝ ᱵᱷᱮᱨᱞᱟᱝ ᱵᱚ ᱢᱮᱛᱟᱜ ᱠᱟᱱᱟ᱾ ᱟᱫᱚ ᱱᱚᱣᱟ ᱫᱷᱟᱹᱨᱛᱤ ᱦᱚᱸ ᱚᱱᱟ ᱦᱤᱥᱟᱹᱵ ᱜᱮ ᱱᱚᱰᱮ ᱪᱷᱚᱸᱫᱽ ᱵᱮᱱᱟᱣ ᱟᱠᱟᱱᱟ, ᱜᱞᱳᱵᱽ ᱵᱮᱱᱟᱣ ᱟᱠᱟᱱᱟ᱾ ᱱᱩᱭ ᱫᱷᱟᱹᱨᱛᱤ, ᱮᱱᱠᱷᱟᱱ ᱫᱷᱟᱹᱨᱛᱤ ᱡᱩᱫᱤ ᱟᱹᱪᱩᱨᱚᱜ ᱠᱟᱱᱟᱭ, ᱮᱱᱠᱷᱟᱱ ᱢᱟ ᱱᱤᱜᱷᱤ ᱵᱮᱲᱦᱟᱭ ᱜᱮ ᱟᱹᱪᱩᱨᱚᱜᱼᱟᱭ᱾ ᱱᱤᱜᱷᱤ ᱵᱟᱝ ᱛᱟᱦᱮᱱ ᱠᱷᱟᱱ ᱢᱟ ᱪᱟᱠᱟ ᱵᱟᱝ ᱟᱹᱪᱩᱨ, ᱱᱤᱜᱷᱟᱹ ᱵᱟᱝ ᱛᱟᱦᱮᱱ ᱠᱷᱟᱱ ᱪᱟᱠᱟ ᱵᱟᱭ ᱟᱹᱪᱩᱨᱚᱜᱼᱟ᱾ ᱚᱱᱠᱟᱜᱮ ᱫᱷᱟᱹᱨᱛᱤ ᱦᱚᱸ ᱱᱤᱜᱷᱤ ᱵᱟᱝᱠᱷᱟᱱ ᱵᱟᱭ ᱟᱹᱪᱩᱨᱚᱜᱼᱟ᱾ ᱟᱫᱚ ᱱᱤᱜᱷᱤ ᱥᱟᱹᱨᱤ ᱛᱮᱢᱟ ᱵᱟᱹᱱᱩᱜ ᱟᱱᱟ᱾ ᱟᱫᱚ ᱩᱱᱤ ᱡᱟᱦᱟᱸ ᱞᱮᱠᱟ ᱱᱚᱝᱠᱟᱭ ᱟᱹᱪᱩᱨᱚᱜ ᱠᱟᱱᱟ, ᱚᱱᱟ ᱯᱚᱲᱛᱟ ᱠᱟᱛᱮ ᱟᱫᱚ ᱱᱚᱜᱼᱚᱭ ᱱᱩᱭ ᱛᱟᱞᱟᱛᱮ ᱱᱚᱣᱟ ᱫᱚ ᱩᱢᱟᱹᱱ ᱟᱠᱟᱱᱟ ᱡᱮ ᱫᱷᱟᱹᱨᱛᱤᱭᱟᱜ ᱱᱤᱜᱷᱤ ᱫᱚ ᱱᱚᱜᱼᱚᱭ ᱱᱚᱣᱟ ᱠᱟᱱᱟ᱾ ᱮᱱᱠᱷᱟᱱ ᱫᱷᱟᱹᱨᱛᱤᱭᱟᱜ ᱱᱤᱜᱷᱤ ᱚᱱᱟ ᱠᱷᱟᱱ, ᱱᱚᱣᱟ ᱱᱤᱜᱷᱤ ᱨᱮ ᱱᱚᱜᱼᱚ ᱱᱚᱝᱠᱟᱭ ᱟᱹᱪᱩᱨᱚᱜ ᱠᱟᱱ ᱠᱷᱟᱱ, ᱱᱚᱣᱟ ᱡᱟᱦᱟᱸ ᱠᱚᱧᱮ ᱢᱩᱪᱟᱹᱫ ᱡᱟᱦᱟᱸ ᱨᱮ ᱟᱹᱪᱩᱨᱚᱜ ᱠᱟᱱᱟᱭ, ᱚᱱᱟ ᱫᱚ ᱱᱚᱨᱛᱷ ᱯᱳᱞ ᱠᱚ ᱢᱮᱛᱟᱜ ᱠᱟᱱᱟ, ᱵᱟᱝ ᱢᱮᱨᱩ, ᱩᱛᱛᱚᱨ ᱢᱮᱨᱩ᱾ ᱟᱫᱚ ᱥᱟᱱᱛᱟᱲ ᱫᱚ ᱚᱱᱟ ᱠᱚᱧᱮ ᱚᱞᱟᱱᱴ᱾ ᱚᱱᱠᱟᱜᱮ ᱱᱚᱣᱟ ᱞᱟᱛᱟᱨ ᱯᱟᱦᱴᱟ ᱫᱚ ᱥᱟᱣᱩᱛᱷ ᱯᱳᱞ, ᱵᱟᱝ ᱫᱚᱠᱠᱷᱤᱬ ᱢᱮᱨᱩ, ᱵᱟᱝ ᱠᱩᱢᱮᱨᱩ, ᱚᱱᱟ ᱫᱚ ᱮᱛᱚᱢ ᱚᱞᱟᱱᱴ᱾ ᱚᱱᱮ ᱱᱚᱣᱟ ᱱᱤᱜᱷᱤ ᱨᱮᱱᱟᱝ ᱵᱟᱨ ᱢᱩᱪᱟᱹᱫ, ᱢᱤᱫ ᱢᱩᱪᱟᱹᱫ ᱫᱚ ᱦᱩᱭᱱᱟ ᱠᱚᱧᱮ ᱚᱞᱟᱴ ᱟᱨ ᱢᱤᱫ ᱢᱩᱪᱟᱹᱫ ᱫᱚ ᱮᱛᱚᱢ ᱚᱞᱟᱴ᱾ ᱚᱱᱟ ᱱᱤᱜᱷᱤ ᱨᱮ ᱩᱱᱤ ᱫᱷᱟᱹᱨᱛᱤ ᱟᱹᱪᱩᱨᱚᱜ ᱠᱟᱱᱟᱭ, ᱫᱷᱟᱹᱨᱛᱤ ᱟᱹᱪᱩᱨᱚᱜ ᱠᱟᱱᱟᱭ, ᱚᱱᱟ ᱦᱚᱸᱵᱚ ᱧᱮᱞ ᱠᱮᱜᱼᱟ, ᱪᱮᱫ ᱠᱮᱜᱼᱟ ᱵᱚ᱾ ᱤᱱᱟᱹ ᱥᱟᱶᱛᱮ ᱟᱨᱦᱚᱸ ᱢᱤᱫᱴᱟᱝ ᱜᱷᱮᱨᱟ ᱡᱟᱦᱟᱸ ᱚᱱᱟ ᱚᱞᱟᱴ ᱥᱩᱨ ᱨᱮ ᱢᱮᱱᱟᱜᱼᱟ, ᱱᱚᱜᱼᱚᱭ ᱱᱩᱭ ᱫᱚ ᱮᱛᱚᱢ ᱚᱞᱟᱴ ᱠᱟᱱᱟᱭ᱾ ᱱᱩᱭ ᱥᱩᱨ ᱨᱮ ᱱᱩᱭ ᱟᱨ ᱢᱤᱫᱴᱟᱝ ᱜᱷᱮᱨᱟ ᱢᱮᱱᱟᱭᱟ, ᱩᱱᱤ ᱫᱚᱠᱚ ᱢᱮᱛᱟᱭ ᱠᱟᱱᱟ ᱟᱱᱴᱟᱨᱠᱴᱤᱠ ᱥᱟᱨᱠᱮᱞ ᱟᱨ ᱵᱟᱝ ᱟᱱᱴᱟᱨᱠᱴᱤᱠ ᱜᱷᱮᱨᱟ᱾ ᱚᱱᱠᱟᱜᱮ ᱱᱚᱣᱟ ᱠᱚᱧᱮ ᱯᱟᱦᱴᱟ, ᱱᱩᱭ ᱱᱤᱜᱷᱤ ᱥᱩᱨ ᱨᱮ, ᱱᱩᱭ ᱫᱚᱠᱚ ᱢᱮᱛᱟᱫᱮᱭᱟ ᱟᱨᱠᱴᱤᱠ ᱥᱟᱨᱠᱮᱞ ᱟᱨ ᱵᱟᱝ ᱟᱨᱠᱴᱤᱠ ᱜᱷᱮᱨᱟ᱾ ᱟᱫᱚ ᱱᱚᱜᱼᱚ ᱱᱚᱣᱟ ᱪᱤᱛᱟᱹᱨ ᱨᱮᱵᱚ ᱵᱟᱲᱟᱭ ᱫᱟᱲᱮᱭᱟᱜᱼᱟ, ᱱᱩᱭ ᱡᱚ ᱞᱤᱸᱰᱟᱹᱨ ᱜᱷᱮᱨᱟ ᱢᱮᱱᱟᱭᱟ, ᱱᱩᱭ ᱵᱟᱱᱟᱨ ᱵᱟᱨᱟᱵᱟᱨᱤ ᱦᱤᱸᱥ ᱨᱮ ᱦᱟᱹᱴᱤᱧᱮᱫ ᱠᱷᱟᱱᱮ, ᱱᱩᱭ ᱫᱚ 0 ᱰᱤᱜᱽᱨᱤ ᱵᱚ ᱢᱮᱛᱟ ᱟᱠᱟᱣᱫᱮᱭᱟ᱾ 0 ᱰᱤᱜᱽᱨᱤ ᱠᱷᱚᱱ ᱱᱚᱛᱮ ᱵᱚ ᱪᱟᱞᱟᱣ ᱤᱫᱤᱜ ᱠᱷᱟᱱ ᱰᱤᱜᱽᱨᱤ ᱢᱟᱨᱟᱝ ᱤᱫᱤᱜᱼᱟ, ᱦᱟᱸᱰᱮ ᱫᱚ 90ᱜᱼᱟ, 90 ᱰᱤᱜᱽᱨᱤᱜᱼᱟ ᱱᱚᱰᱮ ᱫᱚ᱾ ᱟᱫᱚ ᱱᱩᱭ 0 ᱰᱤᱜᱽᱨᱤ ᱠᱷᱚᱱ ᱨᱟᱠᱟᱵ ᱤᱫᱤᱜ ᱠᱷᱟᱱ ᱵᱚ 23.5 ᱰᱤᱜᱽᱨᱤ ᱱᱚᱨᱛᱷ, ᱚᱱᱟ ᱢᱟ ᱮᱱᱟᱝ ᱨᱤᱧ ᱞᱟᱹᱭ ᱠᱮᱫ, ᱱᱚᱣᱟ ᱫᱚ ᱠᱚᱧᱮ ᱠᱟᱞᱜᱟᱨ ᱠᱟᱱᱟ᱾ ᱟᱨ ᱱᱟᱛᱮ ᱥᱟᱣᱩᱛᱷ ᱥᱮᱫ ᱵᱟᱝ ᱮᱛᱚᱢ ᱥᱮᱫ ᱠᱷᱟᱱ ᱚᱱᱟ ᱢᱟ ᱮᱛᱚᱢ ᱠᱟᱞᱜᱟᱨ ᱠᱟᱱᱟ᱾ ᱚᱱᱠᱟᱜᱮ ᱱᱩᱭ ᱨᱟᱠᱟᱵ ᱤᱫᱤᱜᱼᱟᱭ, ᱠᱚᱬᱮ ᱨᱟᱠᱟᱵ ᱤᱫᱤᱜᱼᱟ ᱱᱚᱰᱮ ᱠᱷᱚᱡ, ᱱᱚᱰᱮ ᱠᱷᱚᱡ ᱱᱩᱭ ᱠᱚᱬᱮ ᱨᱟᱠᱟᱵ ᱤᱫᱤᱜᱼᱟ, ᱱᱚᱰᱮ ᱠᱷᱚᱡ ᱱᱚᱰᱮ ᱱᱩᱭ 60.5 ᱰᱤᱜᱽᱨᱤ ᱱᱚᱛᱮ ᱨᱟᱠᱟᱵ ᱮᱱ ᱠᱷᱟᱱ ᱱᱩᱭ ᱫᱚ ᱟᱨᱠᱴᱤᱠ ᱜᱷᱮᱨᱟ ᱠᱟᱱᱟᱭ, ᱟᱨ ᱱᱟᱛᱮ ᱮᱛᱚᱢ ᱥᱮᱫ ᱠᱷᱟᱱ ᱱᱩᱭ ᱫᱚ ᱟᱱᱴᱟᱨᱠᱴᱤᱠ ᱜᱷᱮᱨᱟ ᱦᱩᱭᱱᱟ᱾ ᱟᱫᱚ ᱤᱱᱟᱹ ᱛᱟᱭᱚᱢ ᱱᱩᱜᱼᱩ ᱱᱩᱭ ᱪᱤᱛᱟᱹᱨ ᱵᱚ ᱧᱮᱞᱟ᱾ ᱱᱩᱭ ᱪᱤᱛᱟᱹᱨ ᱨᱮ ᱱᱩᱜᱼᱩᱭ ᱞᱤᱸᱰᱟᱹᱨ ᱜᱷᱮᱨᱟ ᱯᱟᱱᱛᱮ ᱟᱛᱮ ᱦᱚᱸ ᱱᱚᱜᱼᱚᱭ ᱟᱭᱢᱟ ᱜᱷᱮᱨᱟ ᱢᱮᱱᱟᱜᱼᱟ᱾ ᱚᱱᱟ ᱞᱤᱸᱰᱟᱹᱨ ᱜᱷᱮᱨᱟ ᱫᱚ ᱢᱟᱨᱟᱝ ᱩᱛᱟᱹᱨ ᱜᱷᱮᱨᱟ ᱠᱟᱱᱟ, ᱡᱟᱦᱟᱸ ᱫᱷᱟᱹᱨᱛᱤ ᱛᱟᱞᱟᱛᱮ ᱦᱟᱹᱴᱤᱧᱮᱜᱼᱟᱭ᱾ ᱤᱱᱟᱹ ᱛᱟᱭᱚᱢ ᱡᱟᱦᱟᱸ ᱱᱚᱣᱟ ᱚᱞᱟᱱᱰ ᱥᱮᱫ ᱜᱷᱮᱨᱟ ᱠᱚ ᱪᱟᱞᱟᱣ ᱤᱫᱤ ᱟᱠᱟᱱᱟ, ᱚᱱᱟ ᱫᱚ ᱦᱩᱰᱤᱧ ᱤᱫᱤ ᱟᱠᱟᱱᱟ᱾ ᱚᱱᱟ ᱠᱚᱫᱚ ᱠᱚ ᱢᱮᱛᱟᱜᱼᱟ ᱞᱮᱴᱤᱪᱩᱰ ᱟᱨ ᱵᱟᱝ ᱱᱤᱜᱷᱤᱭᱚᱥ ᱟᱨ ᱵᱟᱝ ᱜᱤᱞᱛᱤᱡ ᱜᱷᱮᱨᱟ ᱠᱟᱱᱟ᱾ ᱚᱱᱟ ᱜᱤᱞᱛᱤᱡ ᱜᱷᱮᱨᱟ ᱫᱚ ᱱᱚᱛᱮ ᱠᱚᱧᱮ ᱥᱮᱫ ᱦᱚᱸ ᱱᱚᱣᱟ ᱞᱤᱸᱰᱟᱹᱨ ᱜᱷᱮᱨᱟ ᱠᱷᱚᱱ ᱦᱩᱰᱤᱧ ᱤᱫᱤᱜᱼᱟ᱾ ᱱᱟᱛᱮ ᱮᱛᱚᱢ ᱥᱮᱫ ᱦᱚᱸ ᱱᱚᱣᱟ ᱵᱤᱥᱩᱵᱚ ᱨᱮᱠᱷᱟ ᱟᱨ ᱵᱟᱝ ᱤᱠᱩᱭᱮᱴᱚᱨ ᱟᱨ ᱵᱟᱝ ᱞᱤᱸᱰᱟᱹᱨ ᱜᱷᱮᱨᱟ ᱠᱷᱚᱱ ᱱᱟᱛᱮ ᱮᱛᱚᱢ ᱥᱮᱫ ᱚᱱᱠᱟᱜᱮ ᱦᱩᱰᱤᱧ ᱤᱫᱤᱜᱼᱟ᱾ ᱱᱚᱣᱟ ᱢᱟ ᱞᱤᱸᱰᱟᱹᱨ ᱜᱷᱮᱨᱟ ᱥᱟᱶ ᱯᱟᱯᱟᱱᱛᱮ ᱟᱛᱮ ᱜᱤᱛᱤᱡ ᱟᱛᱮ ᱢᱮᱱᱟᱜᱼᱟ, ᱚᱱᱟᱨᱮ ᱜᱤᱞᱛᱤᱡ ᱜᱷᱮᱨᱟ ᱠᱟᱱᱟ᱾ ᱟᱫᱚ ᱚᱱᱠᱟᱜᱮ ᱟᱨᱦᱚᱸ ᱱᱚᱣᱟ ᱚᱞᱟᱱᱴ, ᱢᱮᱱᱫᱚ ᱠᱚᱧᱮ ᱚᱞᱟᱱᱴ ᱠᱷᱚᱱ ᱮᱛᱚᱢ ᱚᱞᱟᱱᱴ ᱛᱮ ᱟᱨᱦᱚᱸ ᱱᱚᱜᱼᱚ ᱱᱚᱝᱠᱟ ᱜᱟᱨ ᱥᱤᱫᱩᱵ ᱟᱠᱟᱱ ᱞᱮᱠᱟ, ᱢᱟᱱᱮ ᱠᱚᱧᱮ ᱚᱞᱟᱱᱴ ᱠᱷᱚᱱ ᱮᱛᱚᱢ ᱚᱞᱟᱱᱴ ᱛᱮ ᱥᱚᱡᱷᱮ ᱟᱬᱜᱚ ᱟᱠᱟᱱ ᱜᱟᱨ, ᱱᱚᱣᱟ ᱫᱚ ᱥᱤᱞᱤᱫᱩᱵ ᱜᱷᱮᱨᱟ ᱟᱨ ᱵᱟᱝ ᱞᱟᱝᱜᱤᱪᱩᱰ ᱠᱚ ᱢᱮᱛᱟᱜᱼᱟ, ᱫᱨᱟᱜᱷᱤᱢᱟ ᱠᱚ ᱢᱮᱛᱟᱜᱼᱟ᱾ ᱟᱫᱚ ᱱᱚᱜᱼᱚ ᱱᱚᱰᱮ ᱞᱚᱱᱰᱚᱱ ᱢᱮᱱᱟᱜᱼᱟ, ᱚᱱᱟ ᱞᱚᱱᱰᱚᱱ ᱞᱮᱠᱟᱛᱮ ᱡᱟᱦᱟᱸ ᱜᱷᱮᱨᱟ ᱟᱬᱜᱚ ᱟᱠᱟᱱᱟ, ᱚᱱᱟ ᱫᱚ ᱯᱨᱟᱭᱤᱢ ᱢᱮᱨᱤᱰᱤᱭᱟᱱ ᱠᱚ ᱢᱮᱛᱟᱜᱼᱟ᱾ ᱚᱱᱟ ᱯᱨᱟᱭᱤᱢ ᱢᱮᱨᱤᱰᱤᱭᱟᱱ ᱠᱷᱚᱱ ᱦᱟᱛᱮ ᱥᱟᱢᱟᱝ ᱯᱟᱦᱴᱟ 180 ᱢᱮᱱᱟᱜᱼᱟ, ᱚᱱᱠᱟᱜᱮ ᱱᱟᱛᱮ ᱯᱟᱪᱮ ᱥᱮᱫ ᱦᱚᱸ 180 ᱢᱮᱱᱟᱜᱼᱟ, ᱚᱱᱠᱟᱛᱮ ᱡᱚᱛᱚ ᱢᱮᱥᱟ ᱠᱟᱛᱮ ᱫᱚ 360 ᱤᱱᱟᱹᱜ ᱴᱤ ᱱᱚᱣᱟ ᱥᱤᱞᱤᱫᱩᱯ ᱜᱷᱮᱨᱟ ᱢᱮᱱᱟᱜᱼᱟ᱾ ᱟᱫᱚ ᱛᱮᱦᱮᱧᱟᱜ ᱯᱚᱲᱦᱚᱱ ᱫᱚ ᱤᱱᱟᱹᱜ ᱜᱮ᱾ ᱟᱨᱦᱚᱸ ᱫᱚᱥᱟᱨᱟᱜ ᱠᱷᱮᱯ ᱨᱮ ᱡᱚᱠᱷᱮᱡ ᱨᱮ ᱱᱚᱣᱟ ᱫᱚ ᱟᱨᱦᱚᱸ ᱵᱩᱴᱟᱹ ᱥᱟᱺᱦᱤᱡ ᱵᱚ ᱯᱟᱲᱦᱟᱣᱟ᱾ ᱤᱱᱟᱹᱜ ᱜᱮ ᱛᱚᱵᱮ, ᱢᱟ ᱡᱚᱦᱟᱨ᱾